ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ, ᱡᱟᱦᱟᱸ ᱟᱵᱚ ᱵᱚᱱ ᱵᱟᱯᱞᱟᱜ ᱠᱟᱱᱟ, ᱡᱮ ᱠᱩᱲᱤ ᱫᱟᱹᱣᱲᱟᱹ ᱨᱮ ᱵᱚᱱ ᱞᱟᱫᱮᱭᱮᱭᱟ ᱥᱮ ᱠᱚᱲᱟ ᱵᱚᱱ ᱜᱷᱚᱲᱟᱭ ᱛᱮ ᱵᱟᱨ ᱯᱮ ᱫᱷᱟᱣ ᱠᱚ ᱟᱹᱪᱩᱨᱚᱜᱼᱟ ᱠᱚ᱾ ᱟᱨ ᱱᱚᱣᱟ ᱨᱤᱛᱤ ᱨᱮᱣᱟᱡᱽ ᱫᱚ ᱡᱮ ᱵᱟᱝᱟ ᱱᱚᱝᱠᱟ ᱢᱤᱫ ᱠᱚᱲᱟᱭ ᱞᱟᱹᱭ ᱦᱚᱪᱚᱭᱮᱫᱼᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱟᱱᱩᱡᱽ ᱥᱚᱨᱮᱱ᱾ ᱟᱨ ᱱᱩᱭ ᱫᱚ ᱯᱷᱮᱥᱵᱩᱠ ᱨᱮ ᱯᱳᱥᱴ ᱞᱟᱜ ᱛᱮ ᱱᱚᱝᱠᱟᱭ ᱞᱟᱹᱭ ᱦᱚᱪᱚᱭᱮᱫᱼᱟ ᱡᱮ ᱵᱟᱝᱟ ᱱᱚᱣᱟ ᱫᱚ ᱡᱟᱦᱟᱸ ᱡᱮ ᱠᱩᱲᱤ ᱠᱚ ᱵᱟᱯᱞᱟᱭᱮᱫ ᱠᱚᱣᱟ ᱥᱮ ᱠᱩᱲᱤ ᱠᱚ ᱡᱟᱶᱟᱭᱮᱫ ᱠᱚᱣᱟ, ᱟᱨ ᱠᱚᱲᱟ ᱡᱮ ᱡᱟᱦᱟᱸᱭ ᱜᱷᱚᱲᱟ ᱠᱟᱛᱮᱱ ᱠᱚ ᱟᱹᱪᱩᱨᱮᱫ ᱠᱚᱣᱟ, ᱱᱚᱣᱟ ᱫᱚ ᱢᱤᱫᱴᱤᱡ ᱵᱟᱥᱛᱩ ᱥᱚᱢᱟᱱ ᱡᱤᱱᱤᱥ ᱠᱟᱱᱟ᱾ ᱵᱟᱥᱛᱩ ᱥᱚᱢᱟᱱ ᱡᱤᱱᱤᱥ ᱢᱮᱱᱛᱮ ᱫᱚ ᱱᱚᱝᱠᱟ, ᱡᱟᱦᱟᱸ ᱫᱚ ᱢᱤᱫᱴᱤᱡ ᱡᱟᱦᱟᱱᱟᱜ ᱳᱡᱚᱱ ᱠᱟᱛᱮ ᱵᱚᱱ ᱮᱢᱟ ᱠᱚᱣᱟ᱾ ᱡᱟᱦᱟᱸ ᱠᱚᱨᱮ ᱫᱚ ᱟᱹᱰᱤᱜᱟᱱ ᱡᱟᱭᱜᱟ ᱨᱮᱯᱮ ᱧᱮᱞ ᱠᱟᱜᱼᱟ, ᱫᱚᱠᱟᱱ ᱠᱚᱨᱮ ᱥᱮ ᱟᱹᱰᱤᱜᱟᱱ ᱡᱟᱭᱜᱟ ᱨᱮᱜᱮ ᱱᱚᱝᱠᱟ ᱟᱹᱰᱤᱜᱟᱱ ᱡᱤᱱᱤᱥ ᱳᱡᱚᱱ ᱠᱟᱛᱮ ᱵᱚᱱ ᱮᱢᱟ ᱠᱚᱣᱟ᱾ ᱛᱚ ᱱᱩᱭ ᱟᱱᱩᱡᱽ ᱥᱚᱨᱮᱱᱮ ᱢᱮᱱ ᱦᱚᱪᱚᱭᱮᱫᱼᱟ ᱡᱮ ᱵᱟᱝᱟ, ᱱᱚᱣᱟ ᱡᱟᱦᱟᱸ ᱛᱤᱱᱟᱹᱜ ᱡᱮ ᱠᱩᱲᱤ ᱯᱮ ᱡᱟᱶᱟᱭᱮᱫ ᱠᱚᱣᱟ, ᱱᱩᱠᱩ ᱦᱚᱸ ᱢᱤᱫᱴᱤᱡ ᱵᱟᱥᱛᱩ ᱵᱟᱨᱟᱵᱟᱨᱤ ᱜᱮ, ᱟᱨ ᱱᱩᱠᱩ ᱦᱚᱸ ᱢᱤᱫᱴᱤᱡ ᱫᱟᱹᱣᱲᱟᱹ ᱨᱮ ᱚᱱᱟ ᱳᱡᱚᱱ ᱵᱟᱨᱟᱵᱟᱨᱤ ᱥᱮ ᱳᱡᱚᱱ ᱞᱮᱠᱟᱜᱮ ᱫᱟᱹᱣᱲᱟᱹ ᱨᱮ ᱞᱟᱫᱮ ᱠᱟᱛᱮ ᱮᱴᱟᱜ ᱦᱚᱲᱟᱜ ᱛᱤ ᱛᱮᱠᱚ ᱪᱟᱞ ᱜᱤᱰᱤ ᱠᱟᱠᱚ ᱠᱟᱱᱟ᱾ ᱛᱚ ᱱᱚᱜᱼᱚ ᱱᱚᱝᱠᱟᱱ ᱠᱟᱛᱷᱟᱭ ᱞᱟᱹᱭ ᱦᱚᱪᱚ ᱠᱟᱜᱼᱟ ᱱᱩᱭ ᱟᱱᱩᱡᱽ ᱥᱚᱨᱮᱱ, ᱡᱟᱦᱟᱸᱭ ᱯᱮ ᱧᱮᱞ ᱫᱟᱲᱮᱭᱟᱭ ᱠᱟᱱ ᱜᱮᱭᱟ ᱯᱷᱳᱴᱳ ᱨᱮ᱾ ᱟᱨ ᱱᱚᱣᱟ ᱫᱚ ᱚᱠᱟ ᱦᱤᱥᱟᱹᱵ ᱛᱮ ᱢᱮᱱ ᱠᱮᱜᱼᱟᱭ ᱡᱮ ᱵᱟᱝᱟ ᱱᱚᱣᱟ ᱫᱚ ᱵᱚᱱᱫᱚᱜ ᱞᱟᱹᱠᱛᱤ ᱠᱟᱱᱟ ᱥᱮ ᱱᱚᱣᱟ ᱫᱚ ᱵᱚᱱᱫᱚ ᱩᱪᱤᱛ ᱠᱟᱱᱟ ᱥᱮ ᱱᱚᱣᱟ ᱡᱟᱦᱟᱸ ᱥᱟᱱᱛᱟᱲ ᱥᱚᱢᱟᱡᱽ ᱨᱮ ᱟᱵᱚ ᱵᱚ ᱠᱟᱹᱢᱤᱭᱮᱫᱼᱟ, ᱱᱚᱣᱟ ᱫᱚ ᱵᱷᱟᱹᱜᱤ ᱡᱤᱱᱤᱥ ᱵᱟᱝ ᱠᱟᱱᱟ᱾ ᱛᱚ ᱱᱚᱜᱼᱚ ᱱᱚᱝᱠᱟᱱ ᱡᱤᱱᱤᱥᱮ ᱢᱮᱱ ᱦᱚᱪᱚᱭᱮᱫᱼᱟ᱾ ᱛᱚ ᱪᱮᱫ ᱠᱟᱱᱟ ᱯᱩᱨᱟᱹ ᱵᱮᱯᱟᱨ? ᱛᱚ ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ, ᱠᱟᱛᱷᱟᱜ ᱟᱵᱚᱱ ᱞᱟᱦᱟ ᱥᱮᱫ᱾ ᱱᱚᱣᱟ ᱯᱮ ᱧᱮᱞ ᱫᱟᱲᱮᱭᱟᱜ ᱠᱟᱱ, ᱱᱚᱣᱟ ᱨᱮ ᱯᱳᱥᱴ ᱠᱟᱜᱼᱟᱭ ᱱᱩᱭ ᱟᱱᱩᱡᱽ ᱥᱚᱨᱮᱱ, ᱡᱚᱵᱠᱤ ᱟᱡ ᱦᱚᱸ ᱱᱤᱡᱮ ᱥᱟᱱᱛᱟᱲ ᱠᱟᱱ ᱜᱮᱭᱟᱭ᱾ ᱡᱟᱦᱟᱸ ᱨᱮ ᱵᱟᱝ ᱡᱟᱦᱟᱸ ᱨᱮ ᱟᱡ ᱨᱮᱱ ᱡᱟᱦᱟᱸ ᱯᱮᱨᱮᱱᱴᱥ ᱢᱮᱱᱟᱜ ᱟᱠᱟᱫ ᱠᱚᱣᱟ, ᱩᱱᱠᱩ ᱦᱚᱸᱠᱚ ᱵᱟᱯᱞᱟ ᱟᱠᱟᱫ ᱠᱚᱣᱟ, ᱥᱮ ᱩᱱᱠᱩ ᱦᱚᱸ ᱢᱤᱫᱴᱤᱡ ᱱᱚᱣᱟ ᱥᱟᱱᱛᱟᱲᱟᱜ ᱡᱟᱦᱟᱸ ᱟᱹᱨᱤᱪᱟᱹᱞᱤ ᱠᱟᱱᱟ ᱥᱮ ᱨᱤᱛᱤ ᱨᱮᱣᱟᱡᱽ ᱠᱟᱱᱟ, ᱚᱱᱟ ᱛᱮᱜᱮ ᱠᱚ ᱵᱟᱯᱞᱟ ᱟᱠᱟᱱᱟ᱾ ᱥᱮ ᱱᱚᱝᱠᱟ ᱢᱤᱫᱴᱤᱡ ᱥᱟᱜᱮᱱ ᱮᱥᱮᱱ ᱤᱭᱩᱴᱩᱵᱽ ᱪᱮᱱᱮᱞ ᱡᱚᱛᱚ ᱦᱚᱲ ᱯᱮ ᱪᱤᱱᱦᱟᱹᱣ ᱠᱟᱫᱮ ᱜᱮᱭᱟ᱾ ᱟᱨ ᱩᱱᱤ ᱱᱚᱣᱟ ᱵᱟᱵᱚᱫ ᱛᱮ ᱢᱤᱫᱴᱤᱡ ᱵᱷᱤᱰᱤᱭᱳᱭ ᱵᱮᱱᱟᱣ ᱞᱟᱜᱼᱟ᱾ ᱟᱨ ᱱᱩᱭ ᱟᱱᱩᱡᱽ ᱥᱚᱨᱮᱱᱮ ᱢᱮᱛᱟᱫᱮ ᱛᱟᱦᱮᱱ ᱡᱮ ᱵᱟᱝᱟ, ᱟᱢ ᱫᱚ ᱢᱤᱫᱴᱤᱡ ᱠᱷᱨᱤᱥᱪᱟᱱ ᱦᱚᱲ ᱠᱟᱱᱟᱢ, ᱱᱚᱜᱼᱚ ᱱᱚᱝᱠᱟᱱ ᱠᱟᱛᱷᱟᱭ ᱢᱮᱛᱟᱫᱮ ᱛᱟᱦᱮᱱ᱾ ᱛᱚ ᱱᱚᱣᱟ ᱨᱮ ᱡᱟᱦᱟᱸ ᱞᱮᱠᱟᱭ ᱚᱞ ᱦᱚᱪᱚ ᱟᱠᱟᱫ ᱱᱩᱭ ᱟᱱᱩᱡᱽ ᱥᱚᱨᱮᱱ, "युवतियों, कब तक रीति रिवाज के नाम पर अपना अपमानित करवाते रहोगे? युवकों, आखिर कब तक अधनंगे और दूसरों के कंधों पे चढ़कर शादी करोगे?" ᱱᱚᱜᱼᱚ ᱱᱚᱝᱠᱟᱱ ᱠᱟᱛᱷᱟᱭ ᱢᱮᱱ ᱦᱚᱪᱚᱭᱮᱫᱼᱟ ᱡᱮ ᱵᱟᱝᱟ, कब तक अर्धनंगे होके दूसरे के कंधों पे चढ़ के शादी करोगे? ᱢᱟᱱᱮ ᱱᱩᱭᱟᱜ ᱢᱮᱱ ᱨᱮᱱᱟᱜ ᱫᱚ ᱱᱚᱣᱟ ᱢᱚᱛᱞᱚᱵ ᱦᱩᱭᱩᱜ ᱠᱟᱱ ᱛᱟᱭᱟ ᱡᱮ ᱵᱟᱝᱟ ᱟᱫᱷᱟ ᱱᱟᱝᱜᱟ ᱯᱮᱨ, ᱡᱟᱦᱟᱸ ᱫᱚ ᱪᱟᱯᱯᱟᱞ ᱵᱟᱠᱚ ᱦᱚᱨᱚᱜ ᱠᱟᱜᱼᱟ, ᱡᱮ ᱡᱟᱦᱟᱸ ᱯᱮ ᱧᱮᱞ ᱠᱟᱜ ᱠᱚᱜᱮᱭᱟ ᱡᱮ ᱵᱟᱝᱟ ᱵᱟᱯᱞᱟᱜ ᱠᱷᱟᱱ ᱠᱚ ᱜᱷᱚᱲᱟ ᱠᱚᱜᱼᱟ ᱠᱚ ᱡᱟᱶᱟᱭ ᱠᱚᱲᱟ ᱫᱚ, ᱡᱟᱦᱟᱸᱭ ᱱᱤᱡᱮᱨ ᱛᱮᱧᱟᱝ ᱠᱚᱴᱷᱮᱱ ᱠᱚ ᱜᱷᱚᱲᱟᱜᱼᱟ᱾ ᱛᱚ ᱡᱟᱦᱟᱸᱭ ᱫᱚ ᱱᱤᱡᱮᱨ ᱛᱮᱧᱟᱝ ᱠᱚᱴᱷᱮᱱ ᱠᱚ ᱜᱷᱚᱲᱟᱜᱼᱟ ᱡᱟᱶᱟᱭ ᱠᱚᱲᱟ, ᱟᱨ ᱚᱱᱠᱟ ᱠᱟᱛᱮ ᱠᱚ ᱵᱟᱯᱞᱟᱜᱼᱟ᱾ ᱟᱨ ᱠᱩᱲᱤ ᱦᱚᱸ ᱡᱟᱦᱟᱸ ᱞᱮᱠᱟ ᱫᱚ ᱫᱟᱹᱣᱲᱟᱹ ᱨᱮ, ᱡᱟᱦᱟᱸ ᱫᱚ ᱫᱟᱹᱣᱲᱟᱹ ᱵᱚᱱ ᱢᱮᱛᱟᱜ ᱠᱟᱱᱟ, ᱫᱟᱹᱣᱲᱟᱹ ᱨᱮᱠᱚ ᱞᱟᱫᱮ ᱠᱚᱛᱮ ᱠᱚ ᱟᱹᱪᱩᱨ ᱠᱚᱣᱟ ᱠᱚ᱾ ᱛᱚ ᱱᱚᱜᱼᱚ ᱱᱚᱝᱠᱟᱱ ᱠᱟᱛᱷᱟᱭ ᱞᱟᱹᱭ ᱦᱚᱪᱚᱭᱮᱫᱼᱟ ᱡᱮ ᱵᱟᱝᱟ ᱱᱚᱣᱟ अर्धनंगा पैर में अपनों के कंधों में कब तक चढ़ के शादी करोगे? ᱛᱚ ᱟᱢ ᱫᱚ, ᱱᱩᱭ ᱫᱚ ᱴᱷᱤᱠᱟᱹ ᱫᱟᱲᱮᱭᱟᱜ ᱠᱟᱱ ᱜᱮᱭᱟ ᱯᱮ, ᱱᱩᱭ ᱫᱚ ᱢᱤᱫᱴᱤᱡ ᱥᱟᱱᱛᱟᱲ ᱠᱚᱲᱟ ᱠᱟᱱ ᱜᱮᱭᱟᱭ᱾ ᱡᱚᱵᱠᱤ ᱚᱱᱩᱡᱽ ᱥᱚᱨᱮᱱ ᱮ ᱚᱞᱚᱜ ᱠᱟᱱᱟ, ᱢᱟᱱᱮ ᱫᱚ ᱢᱤᱫᱴᱤᱡ ᱥᱟᱱᱛᱟᱲ ᱴᱟᱭᱴᱮᱞ ᱜᱮ ᱞᱟᱜᱟᱣ ᱠᱟᱱᱟ᱾ ᱦᱩᱭ ᱫᱟᱲᱮᱭᱟᱜᱼᱟ ᱱᱩᱭ ᱫᱚ ᱢᱤᱫᱴᱤᱡ ᱠᱚᱱᱵᱷᱟᱨᱴᱮᱰ ᱦᱚᱲ ᱠᱟᱱᱟᱭ᱾ ᱟᱨ ᱠᱚᱱᱵᱷᱟᱨᱴᱮᱰ ᱦᱚᱲ ᱫᱚ ᱡᱟᱹᱥᱛᱤ ᱠᱟᱨᱛᱮ ᱯᱮ ᱧᱮᱞ ᱟᱠᱟᱫ ᱠᱚᱜᱮᱭᱟ ᱡᱮ ᱵᱟᱝᱟ, ᱢᱟᱱᱮ ᱡᱟᱦᱟᱱᱟᱜ ᱵᱟᱝ ᱡᱟᱦᱟᱱᱟᱜ ᱠᱚ ᱵᱤᱨᱳᱫᱮᱫ ᱜᱮᱭᱟ᱾ ᱡᱟᱦᱟᱸ ᱞᱮᱠᱟ ᱫᱚ ᱡᱮᱢᱚᱱ ᱡᱟᱦᱮᱨ ᱨᱮᱱᱟᱜ ᱵᱚᱸᱜᱟ ᱵᱩᱨᱩ ᱵᱟᱠᱚ ᱠᱩᱥᱤᱭᱟᱜᱼᱟ, ᱚᱞᱪᱤᱠᱤ ᱞᱤᱯᱤ ᱵᱟᱠᱚ ᱠᱩᱥᱤᱭᱟᱜ ᱠᱟᱱᱟ᱾ ᱱᱤᱛᱚᱜ ᱱᱚᱣᱟᱭ ᱞᱟᱹᱭ ᱦᱚᱪᱚᱭᱮᱫᱼᱟ ᱡᱮ ᱵᱟᱝᱟ ᱱᱩᱭ ᱠᱚᱲᱟᱴᱟᱜ, ᱱᱩᱭ ᱠᱚᱲᱟᱭ ᱞᱟᱹᱭ ᱦᱚᱪᱚᱭᱮᱫᱼᱟ ᱡᱮ ᱵᱟᱝᱟ, ᱱᱚᱣᱟ ᱵᱟᱯᱞᱟ ᱜᱮ ᱜᱟᱞᱟᱛ ᱛᱟᱹᱨᱤᱠᱟ ᱛᱮ ᱦᱩᱭᱩᱜ ᱠᱟᱱᱟ᱾ ᱛᱚ ᱟᱢ ᱡᱩᱫᱤᱢ ᱥᱟᱱᱛᱟᱲ ᱠᱟᱱᱟ, ᱟᱢ ᱞᱟᱹᱭ ᱢᱮ ᱚᱠᱟ ᱥᱟᱹᱦᱤ ᱛᱟᱹᱨᱤᱠᱟ ᱠᱟᱱᱟ, ᱟᱨ ᱥᱮᱫᱟᱭ ᱠᱷᱚᱱ ᱟᱵᱚᱨᱮᱱ ᱦᱟᱯᱲᱟᱢ ᱠᱚ ᱚᱠᱟ ᱠᱚ ᱢᱟᱱᱟᱣ ᱟᱹᱜᱩ ᱟᱠᱟᱫᱼᱟ, ᱚᱱᱟ ᱦᱚᱲ ᱫᱚᱠᱚ ᱢᱟᱱᱟᱣᱟ, ᱢᱚᱬᱮ ᱦᱚᱲ ᱢᱟᱹᱡᱷᱤ ᱫᱚ ᱚᱱᱟ ᱠᱚ ᱢᱟᱱᱟᱣᱟ, ᱥᱮ ᱟᱢᱟᱜ ᱢᱤᱫᱴᱤᱡ ᱯᱳᱥᱴ ᱛᱮ ᱟᱢ ᱚᱱᱟ ᱡᱤᱱᱤᱥ ᱠᱚ ᱢᱟᱱᱟᱣ ᱛᱟᱢᱟ? ᱛᱚ ᱴᱷᱤᱠᱟᱹ ᱫᱟᱲᱮᱭᱟᱜ ᱠᱟᱱ ᱜᱮᱭᱟ ᱯᱮ, ᱟᱵᱚ ᱥᱟᱱᱛᱟᱲ ᱵᱷᱤᱛᱤᱨ ᱨᱮᱦᱚᱸ ᱟᱹᱰᱤᱜᱟᱱ ᱱᱚᱝᱠᱟ, ᱢᱟᱱᱮ, ᱢᱤᱫ ᱞᱟᱹᱭ ᱞᱮᱠᱷᱟᱱ ᱫᱚ ᱢᱤᱫ ᱦᱤᱥᱟᱹᱵ ᱛᱮ ᱜᱟᱸᱰᱟᱨ, ᱡᱟᱦᱟᱸᱭ ᱫᱚᱠᱚ ᱢᱮᱛᱟ ᱠᱚᱣᱟ ᱜᱟᱸᱰᱟᱨ, ᱢᱮᱱᱟᱜ ᱟᱠᱟᱫ ᱠᱚᱜᱮᱭᱟ᱾ ᱡᱟᱦᱟᱸᱭ ᱫᱚ ᱵᱟᱝ, ᱢᱟᱱᱮ, ᱛᱟᱭᱚᱢ ᱥᱮᱫ ᱨᱮᱠᱚ ᱛᱤᱡᱩ ᱠᱟᱫᱮ ᱞᱮᱠᱟ, ᱡᱟᱦᱟᱱᱟᱜ ᱵᱟᱝ ᱡᱟᱦᱟᱱᱟᱜ ᱩᱴᱯᱟᱴᱟᱝ ᱦᱟᱨᱠᱟᱛ ᱨᱮᱜᱮ ᱢᱮᱱᱟᱜ ᱟᱠᱟᱫᱮᱭᱟ᱾ ᱥᱮ ᱱᱚᱝᱠᱟ ᱡᱟᱦᱟᱸ ᱞᱮᱠᱟ ᱫᱚ ᱯᱮ ᱧᱮᱞ ᱠᱟᱜ ᱜᱮᱭᱟ, ᱟᱹᱰᱤᱜᱟᱱ ᱦᱚᱲ ᱫᱚ ᱱᱚᱝᱠᱟ ᱦᱚᱸ ᱢᱮᱱᱟᱜ ᱟᱠᱟᱫ ᱠᱚᱣᱟ ᱡᱮ ᱵᱟᱝᱟ ᱱᱚᱝᱠᱟ ᱦᱟᱭᱞᱟᱭᱤᱴ ᱨᱮ ᱦᱤᱡᱩᱜ ᱞᱟᱹᱜᱤᱫ ᱛᱮ ᱡᱟᱦᱟᱱᱟᱜ ᱵᱟᱝ ᱡᱟᱦᱟᱱᱟᱜ ᱠᱚᱱᱴᱨᱳᱵᱷᱟᱨᱥᱤ ᱠᱚ ᱪᱟᱹᱞᱩᱭᱮᱫ ᱜᱮᱭᱟ ᱱᱮᱛᱟᱨ, ᱡᱮ ᱵᱟᱝᱟ ᱤᱧ ᱮᱱᱠᱷᱟᱱ ᱦᱚᱲ ᱠᱚ ᱧᱮᱞᱤᱧᱟ, ᱤᱧ ᱦᱚᱲ ᱠᱚ ᱨᱚᱲᱤᱧᱟ, ᱵᱷᱟᱞᱮ ᱤᱧ ᱠᱷᱟᱨᱟᱯ ᱜᱮᱠᱚ ᱨᱚᱲᱤᱧ, ᱵᱟᱹᱠᱤ ᱦᱚᱲ ᱛᱚ ᱤᱧ ᱠᱚ ᱴᱷᱤᱠᱟᱹᱧᱟ᱾ ᱱᱚᱜᱼᱚ ᱱᱚᱝᱠᱟᱱ ᱡᱤᱱᱤᱥ ᱦᱚᱸ ᱟᱹᱰᱤᱜᱟᱱ ᱦᱩᱭ ᱠᱟᱱᱟ᱾ ᱟᱨᱦᱚᱸ ᱢᱟᱲᱟᱝ ᱨᱮ ᱚᱞ ᱟᱠᱟᱫ ᱟᱭ ᱡᱮ ᱵᱟᱝᱟ ᱱᱚᱣᱟ ᱥᱟᱢᱟᱱ ᱱᱟᱦᱤ ᱦᱳ, ᱥᱮ ᱢᱟᱱᱮ ᱥᱟᱢᱟᱱ ᱫᱚᱯᱮ ᱵᱟᱝ ᱠᱟᱱᱟ ᱟᱯᱮ ᱫᱚ᱾ ᱟᱨ ᱛᱤᱱᱟᱹᱜ ᱫᱤᱱ ᱱᱚᱝᱠᱟ ᱚᱞ ᱯᱟᱲᱦᱟᱣ ᱠᱟᱛᱮ ᱦᱚᱸ ᱢᱟᱱᱮ ᱥᱚᱢᱟᱡᱽ ᱨᱮᱱᱟᱜ ᱧᱩᱛᱩᱢ ᱛᱮ ᱟᱯᱮ ᱱᱚᱣᱟ ᱠᱚ ᱡᱤᱱᱤᱥ ᱯᱮ ᱯᱟᱞᱚᱱᱟ, ᱱᱚᱜᱼᱚ ᱱᱚᱝᱠᱟᱱ ᱡᱤᱱᱤᱥᱮ ᱢᱮᱱ ᱦᱚᱪᱚᱭᱮᱫᱼᱟ᱾ ᱛᱚ ᱱᱚᱣᱟᱧ ᱢᱮᱛᱟᱢᱟ, ᱟᱢ ᱫᱚ ᱡᱟᱦᱟᱸᱭ ᱠᱟᱱᱟᱢ ᱚᱱᱩᱡᱽ ᱥᱚᱨᱮᱱ, ᱟᱢ ᱨᱤᱱ ᱟᱢ ᱵᱟᱵᱟ ᱟᱢ ᱟᱭᱳ ᱦᱚᱸ ᱯᱟᱞᱮᱱ ᱱᱚᱝᱠᱟ ᱠᱟᱛᱮ ᱜᱮᱠᱤᱱ ᱵᱟᱯᱞᱟ ᱞᱮᱱᱛᱮ ᱟᱢᱮᱢ ᱡᱚᱱᱢᱚ ᱟᱠᱟᱱ ᱛᱮ ᱛᱮᱦᱮᱧ ᱢᱤᱫᱴᱤᱡ ᱥᱟᱱᱛᱟᱲᱟᱜ ᱢᱤᱫᱴᱤᱡ ᱴᱮᱜᱽ ᱮᱢ ᱧᱟᱢ ᱟᱠᱟᱫᱼᱟ ᱥᱮ ᱥᱟᱱᱛᱟᱲᱟᱜ ᱢᱤᱫᱴᱤᱡ ᱴᱟᱭᱴᱮᱞ ᱮᱢ ᱚᱞᱮᱜᱼᱟ, ᱡᱟᱦᱟᱸ ᱫᱚ ᱥᱚᱨᱮᱱ ᱢᱮᱱᱛᱮ ᱮᱢ ᱚᱞᱮᱜᱼᱟ, ᱛᱚ ᱟᱢ ᱵᱟᱵᱟ ᱟᱢ ᱟᱭᱳ ᱦᱚᱸ ᱡᱩᱫᱤ ᱥᱟᱱᱛᱟᱲ ᱠᱷᱚᱱ ᱵᱟᱹᱠᱤᱱ ᱛᱟᱦᱮᱸ ᱠᱚᱜᱼᱟ ᱥᱮ ᱟᱢ ᱵᱟᱵᱟ ᱟᱢ ᱟᱭᱳ ᱦᱚᱸ ᱡᱩᱫᱤ ᱱᱚᱣᱟ ᱨᱤᱛᱤ ᱨᱮᱣᱟᱡᱽ ᱵᱟᱹᱠᱤᱱ ᱯᱟᱞᱚᱱ ᱠᱟᱜ ᱠᱟᱛᱮ ᱵᱟᱹᱠᱤᱱ ᱵᱟᱯᱞᱟ ᱠᱚᱜᱼᱟ, ᱛᱟᱦᱚᱞᱮ ᱠᱷᱟᱱ ᱫᱚ ᱛᱮᱦᱮᱧ ᱡᱮ ᱟᱢ ᱱᱚᱣᱟ ᱡᱤᱱᱤᱥ ᱮᱢ ᱨᱚᱲᱮᱜᱼᱟ, ᱱᱚᱣᱟ ᱫᱩᱱᱤᱭᱟᱹ ᱫᱚ ᱯᱟᱞᱮᱱ ᱟᱢ ᱧᱮᱞ ᱦᱚᱸ ᱵᱟᱢ ᱧᱮᱞ ᱠᱟᱜ ᱠᱮᱭᱟ, ᱡᱩᱫᱤ ᱱᱚᱣᱟ ᱨᱤᱛᱤ ᱨᱮᱣᱟᱡᱽ ᱤᱫᱤ ᱠᱟᱛᱮ ᱟᱢᱟᱜ ᱯᱨᱚᱵᱞᱮᱢ ᱢᱮᱱᱟᱜ ᱟᱠᱟᱫ ᱛᱟᱢᱟ᱾ ᱟᱨ ᱱᱚᱣᱟᱭ ᱞᱟᱹᱭ ᱦᱚᱪᱚᱭᱟ ᱡᱮ ᱵᱟᱝᱟ ᱴᱳᱠᱨᱤᱭᱳ ᱢᱮ ᱥᱟᱢᱟᱱ ᱠᱮ ᱡᱮᱭᱥᱮ ᱫᱮ ᱫᱤᱭᱟ ᱡᱟᱛᱟ ᱦᱟᱭ, ᱦᱮᱸ ᱥᱮ᱾ ᱢᱟᱱᱮ ᱫᱚ ᱡᱟᱦᱟᱸ ᱫᱚ ᱫᱟᱹᱣᱲᱟᱹ ᱨᱮ ᱟᱵᱚ ᱵᱚ ᱞᱟᱫᱮ ᱠᱚᱣᱟ, ᱩᱱᱤ ᱫᱚ ᱢᱚᱱᱮᱭᱟ ᱡᱮ ᱵᱟᱝᱟ ᱡᱟᱦᱟᱱᱟᱜ ᱥᱟᱢᱟᱱᱮᱢ ᱳᱡᱩᱱ ᱟᱫᱮ ᱞᱮᱠᱟ ᱥᱮᱢ ᱮᱢᱟ ᱟᱫᱮ ᱞᱮᱠᱟ, ᱚᱱᱮ ᱚᱱᱠᱟᱱ ᱡᱤᱱᱤᱥᱮ ᱞᱟᱹᱭ ᱦᱚᱪᱚᱭᱮᱜᱼᱟ᱾ ᱛᱚ ᱱᱩᱭ ᱫᱚ ᱮᱠᱪᱩᱭᱮᱞᱤ ᱵᱚᱱ ᱞᱟᱹᱭ ᱫᱟᱲᱮᱭᱟᱜᱼᱟ, ᱱᱩᱠᱩ ᱫᱚ ᱢᱟᱱᱮ ᱥᱟᱶᱛᱟ ᱨᱮᱱ ᱡᱟᱦᱟᱸᱭ ᱫᱚ ᱜᱟᱸᱰᱟᱨ ᱠᱚ ᱢᱮᱱ ᱫᱟᱲᱮᱭᱟᱠᱚᱣᱟ, ᱜᱟᱸᱰᱟᱨ ᱠᱟᱱᱟ ᱠᱚ᱾ ᱟᱨ ᱱᱩᱠᱩ ᱠᱚᱫᱚ ᱱᱚᱝᱠᱟ ᱩᱴᱯᱟᱴᱟᱝ ᱦᱟᱨᱠᱟᱛ ᱫᱚᱠᱚ ᱞᱟᱜᱟᱣ ᱟᱠᱟᱫ ᱜᱮᱭᱟ ᱟᱹᱰᱤ ᱥᱮᱫᱟᱭ ᱠᱷᱚᱱᱟᱜ, ᱟᱨ ᱵᱷᱚᱵᱤᱥᱥᱚᱛ ᱨᱮᱦᱚᱸ ᱯᱟᱞᱮᱱ ᱠᱚ ᱞᱟᱜᱟᱣ ᱜᱮᱭᱟ᱾ ᱟᱨ ᱮᱴᱟᱜ ᱨᱮᱫᱚ ᱱᱩᱠᱩ ᱜᱮᱠᱚ ᱞᱟᱹᱭᱚᱜᱼᱟ ᱡᱮ ᱵᱟᱝᱟ ᱟᱞᱮ ᱫᱚᱞᱮ ᱥᱟᱱᱛᱟᱲ ᱠᱟᱱᱟ᱾ ᱟᱨᱦᱚᱸ ᱱᱚᱣᱟᱭ ᱞᱟᱹᱭ ᱛᱟᱨᱟᱭᱟ ᱡᱮ ᱵᱟᱝᱟ ᱚᱱᱟ ᱠᱷᱚᱱᱟᱜ ᱢᱟ ᱱᱟᱯᱟᱭ ᱡᱮ ᱵᱟᱝᱟ ᱵᱤᱨ ᱨᱮᱯᱮ ᱛᱟᱦᱮᱸ ᱠᱚᱜ ᱠᱷᱟᱱ ᱜᱟᱱ ᱠᱚᱜᱼᱟ᱾ ᱛᱚ ᱢᱟᱱᱮ ᱫᱚ ᱟᱢ ᱦᱚᱸ ᱵᱟᱹᱵᱩ ᱡᱟᱦᱟᱸ ᱨᱮ ᱵᱟᱝ ᱡᱟᱦᱟᱸ ᱨᱮᱫᱚ ᱵᱤᱨ ᱠᱷᱚᱱ ᱜᱮ ᱩᱰᱩᱠ ᱠᱟᱛᱮ ᱡᱟᱦᱟᱸ ᱡᱟᱭᱜᱟ ᱨᱮᱜᱮ ᱱᱤᱛᱚᱜ ᱮᱢ ᱥᱮᱴᱮᱨ ᱟᱠᱟᱱ ᱥᱮ ᱡᱟᱦᱟᱸ ᱨᱮᱜᱮ ᱢᱮᱱᱟᱜ ᱟᱠᱟᱫ ᱢᱮ, ᱟᱯᱮ ᱨᱮᱱ ᱦᱟᱯᱲᱟᱢ ᱵᱤᱫᱟᱹᱞ ᱫᱚ ᱵᱤᱨ ᱨᱮᱜᱮ ᱠᱚ ᱛᱟᱦᱮᱸ ᱠᱟᱱᱟ᱾ ᱟᱨ ᱡᱮ ᱟᱢᱮᱢ ᱞᱟᱹᱭᱮᱜᱼᱟ ᱚᱸᱰᱮ ᱠᱷᱚᱱᱮᱢ ᱩᱰᱩᱠ ᱮᱱᱛᱮ ᱱᱟᱦᱟᱜ ᱱᱤᱛᱚᱜ ᱡᱮ ᱵᱟᱝᱟ ᱚᱱᱟ ᱨᱤᱛᱤ ᱨᱮᱣᱟᱡᱽ ᱡᱟᱦᱟᱸ ᱥᱟᱱᱛᱟᱲᱟᱜ ᱠᱟᱱᱟ ᱚᱱᱟ ᱵᱟᱢ ᱠᱩᱥᱤᱭᱟᱜ ᱠᱟᱱᱟ, ᱛᱚ ᱱᱚᱣᱟ ᱫᱚ ᱟᱢ ᱢᱤᱫᱴᱤᱡ ᱵᱷᱩᱞ ᱫᱷᱟᱨᱱᱟ ᱩᱭᱦᱟᱹᱨ ᱠᱟᱱ ᱛᱟᱢᱟ, ᱥᱮ ᱟᱢ ᱫᱚ ᱢᱤᱫᱴᱤᱡ ᱟᱹᱰᱤ ᱢᱟᱱᱮ ᱢᱮᱱᱴᱟᱞ ᱪᱚᱫᱟ ᱦᱚᱲ ᱠᱟᱱᱟᱢ, ᱢᱟᱱᱮ ᱢᱤᱫ ᱦᱤᱥᱟᱹᱵ ᱛᱮᱫᱚ ᱞᱟᱹᱭ ᱜᱟᱱᱚᱜᱼᱟ᱾ ᱡᱟᱦᱟᱸ ᱟᱹᱨᱤᱪᱟᱹᱞᱤ ᱫᱚ ᱩᱱᱟᱹᱜ ᱡᱟᱦᱟᱸ ᱛᱤᱱᱟᱹᱜ ᱫᱚᱯᱮ ᱵᱟᱲᱟᱭ ᱜᱮᱭᱟ, ᱥᱟᱱᱛᱟᱲ ᱥᱟᱶᱛᱟ ᱨᱮᱱᱟᱜ ᱡᱟᱦᱟᱸ ᱟᱹᱨᱤᱪᱟᱹᱞᱤ ᱠᱟᱱᱟ, ᱚᱱᱟ ᱫᱚ ᱡᱚᱛᱚ ᱦᱚᱲ ᱜᱮ ᱟᱹᱰᱤ ᱵᱮᱥ ᱜᱮᱵᱚᱱ ᱢᱚᱱᱮᱭᱟ᱾ ᱟᱨ ᱢᱟᱲᱟᱝ ᱠᱷᱚᱱ ᱱᱚᱣᱟ ᱫᱚ ᱟᱵᱚᱨᱮᱱ ᱦᱟᱯᱲᱟᱢ ᱠᱚᱠᱚ ᱛᱚᱞ ᱟᱹᱜᱩ ᱟᱠᱟᱫ ᱵᱚᱱᱟ ᱡᱮ ᱵᱟᱝᱟ ᱵᱟᱯᱞᱟ ᱫᱚ ᱱᱚᱝᱠᱟ ᱟᱫᱷᱟᱨ ᱛᱮ ᱵᱟᱯᱞᱟ ᱫᱚᱨᱠᱟᱨ ᱥᱮ ᱱᱚᱝᱠᱟ ᱯᱮ ᱵᱟᱯᱞᱟᱜᱼᱟ ᱢᱮᱱᱛᱮ᱾ ᱟᱨ ᱱᱩᱭ ᱫᱚ ᱱᱚᱣᱟ ᱡᱤᱱᱤᱥ, ᱱᱚᱜᱼᱚᱭ ᱡᱮ ᱱᱚᱣᱟ ᱵᱷᱤᱰᱤᱭᱳ ᱡᱟᱦᱟᱸ ᱯᱮ ᱧᱮᱞᱮᱫ, ᱡᱟᱦᱟᱸ ᱱᱚᱣᱟ ᱪᱟᱹᱞᱩᱜ ᱠᱟᱱᱟ, ᱛᱚ ᱱᱚᱣᱟ ᱵᱷᱤᱰᱤᱭᱳ ᱧᱮᱞ ᱯᱮ, ᱱᱚᱣᱟ ᱵᱷᱤᱰᱤᱭᱳ ᱧᱮᱞ ᱧᱮᱞ ᱛᱮᱜᱮ ᱵᱚᱱ ᱠᱟᱛᱷᱟᱜᱼᱟ᱾ ᱛᱚ ᱱᱚᱣᱟ ᱵᱷᱤᱰᱤᱭᱳ ᱧᱮᱞ ᱯᱮ ᱡᱮ ᱵᱟᱝᱟ ᱱᱚᱣᱟ ᱵᱷᱤᱰᱤᱭᱳ ᱨᱮ ᱡᱟᱦᱟᱱᱟᱜ ᱚᱱᱠᱟ ᱜᱟᱞᱟᱛ ᱯᱮ ᱧᱮᱞ ᱧᱟᱢᱮᱜᱼᱟ ᱡᱮ ᱵᱟᱝᱟ ᱵᱟᱯᱞᱟ ᱤᱫᱤ ᱠᱟᱛᱮ ᱥᱮ ᱥᱟᱱᱛᱟᱲᱟᱜ ᱨᱤᱛᱤ ᱨᱮᱣᱟᱡᱽ ᱤᱫᱤ ᱠᱟᱛᱮ ᱥᱮ ᱡᱟᱦᱟᱱᱟᱜ ᱱᱚᱝᱠᱟ ᱢᱚᱱᱮ ᱦᱩᱭᱩᱜ ᱠᱟᱱᱟ ᱡᱮ ᱵᱟᱝᱟ ᱱᱩᱠᱩ ᱫᱚ ᱡᱟᱦᱟᱱᱟᱜ ᱡᱤᱱᱤᱥ ᱞᱮᱠᱟ ᱠᱚ ᱥᱚᱝ ᱜᱤᱰᱤ ᱠᱟᱠᱚ ᱠᱟᱱᱟ ᱠᱩᱲᱤ ᱫᱚ? ᱛᱚ ᱞᱟᱹᱭᱮᱜᱼᱟ ᱡᱮ ᱵᱟᱝᱟ ᱟᱯᱮ ᱫᱚ ᱵᱤᱨ ᱨᱮᱜᱮ ᱯᱮ ᱛᱟᱦᱮᱸ ᱠᱚᱜ ᱠᱷᱟᱱ ᱜᱟᱱ ᱠᱚᱜᱼᱟ᱾ ᱛᱟᱦᱚᱞᱮ ᱯᱮ ᱴᱷᱤᱠᱟᱹᱭᱮᱫ ᱜᱮᱭᱟ ᱱᱩᱭ ᱚᱠᱟ ᱞᱮᱠᱟᱱ ᱢᱮᱱᱴᱟᱞᱤᱴᱤ ᱫᱷᱟᱨᱟ ᱦᱚᱲ ᱠᱟᱱᱟᱭ, ᱡᱮ ᱵᱟᱝᱟ ᱱᱤᱡᱮᱨ ᱦᱟᱭᱞᱟᱭᱤᱴ ᱨᱮ ᱦᱤᱡᱩᱜ ᱞᱟᱜᱟᱱ ᱛᱮ ᱥᱮ ᱱᱩᱠᱩ ᱫᱚ ᱠᱷᱨᱤᱥᱪᱟᱱ ᱠᱚ ᱟᱰᱚᱯᱴ ᱠᱟᱜ ᱛᱮ, ᱠᱷᱨᱤᱥᱪᱟᱱ ᱠᱚ ᱟᱰᱚᱯᱴ ᱠᱟᱜ ᱛᱮ ᱢᱟᱱᱮ ᱱᱚᱝᱠᱟᱱ ᱠᱟᱛᱷᱟᱭ ᱨᱚᱲᱮᱜᱼᱟ᱾ ᱥᱮ ᱠᱷᱨᱤᱥᱪᱟᱱ ᱦᱚᱲ ᱫᱚ ᱢᱟᱱᱮ ᱥᱟᱱᱛᱟᱲᱟᱜ ᱨᱤᱛᱤ ᱨᱮᱣᱟᱡᱽ ᱤᱫᱤ ᱠᱟᱛᱮ ᱜᱮ ᱢᱟᱱᱮ ᱵᱟᱠᱚ ᱠᱩᱥᱤᱭᱟᱜᱼᱟ, ᱥᱮ ᱥᱟᱱᱛᱟᱲ ᱞᱟᱹᱭ ᱞᱮᱠᱷᱟᱱ ᱜᱮ ᱢᱟᱱᱮ ᱱᱩᱠᱩ ᱫᱚ ᱢᱤᱫᱴᱤᱡ ᱟᱝᱜᱽᱨᱟ ᱩᱵ ᱠᱟᱜ ᱠᱚ ᱞᱮᱠᱟ ᱠᱚ ᱵᱩᱡᱷᱟᱹᱣᱟ᱾ ᱛᱚ ᱱᱚᱣᱟ ᱦᱚᱸ ᱦᱩᱭ ᱫᱟᱲᱮᱭᱟᱜᱼᱟ ᱛᱮᱦᱮᱧ ᱵᱟᱯᱞᱟ ᱵᱟᱨᱮᱛᱮ ᱴᱤᱯᱯᱟᱹᱬᱤ ᱠᱟᱜᱼᱟᱭ, ᱦᱩᱭ ᱫᱟᱲᱮᱭᱟᱜᱼᱟ ᱟᱨᱦᱚᱸ ᱢᱤᱫ ᱫᱤᱱ ᱵᱷᱟᱸᱰᱟᱱ ᱵᱟᱨᱮᱛᱮ ᱴᱤᱯᱯᱟᱹᱬᱤᱭᱟᱭ᱾ ᱢᱟᱱᱮ ᱟᱢᱟᱜ ᱢᱮᱱ ᱫᱚ ᱪᱮᱫ, ᱡᱟᱦᱟᱸᱭ ᱫᱚ ᱱᱚᱣᱟ ᱵᱷᱤᱰᱤᱭᱳ ᱧᱮᱞᱚᱜ ᱠᱟᱱᱟ, ᱱᱚᱜᱼᱚ ᱱᱚᱝᱠᱟ ᱵᱟᱯᱞᱟ ᱞᱮᱱᱠᱷᱟᱱ ᱥᱩᱵᱤᱫᱷᱟ ᱥᱮ ᱪᱮᱫ? ᱦᱩᱭ ᱫᱟᱲᱮᱭᱟᱜᱼᱟ ᱟᱯᱮ ᱫᱚ ᱤᱝᱨᱮᱡᱽ ᱨᱤᱱ ᱳᱞᱟᱫ ᱠᱟᱱᱟ ᱯᱮ, ᱛᱚ ᱡᱚᱵᱚᱨᱡᱚᱥᱛᱤ ᱟᱢ ᱫᱚ ᱢᱤᱫᱴᱤᱡ ᱴᱮᱜᱽ ᱮᱢ ᱦᱟᱛᱟᱣ ᱟᱠᱟᱫᱼᱟ ᱥᱟᱱᱛᱟᱲᱟᱜ᱾ ᱟᱯᱮ ᱫᱚ ᱤᱝᱨᱮᱡᱽ ᱨᱤᱱ ᱳᱞᱟᱫ ᱠᱟᱱᱟ ᱯᱮ, ᱦᱩᱭ ᱫᱟᱲᱮᱭᱟᱜᱼᱟ ᱟᱯᱮ ᱫᱚ ᱱᱚᱜᱼᱚ ᱱᱚᱝᱠᱟᱱ ᱵᱟᱯᱞᱟ ᱯᱮ ᱠᱩᱥᱤᱭᱟᱜᱼᱟ, ᱡᱟᱦᱟᱸ ᱫᱚ ᱢᱚᱪᱟᱛᱮ ᱪᱟᱹᱰᱤ ᱛᱩᱫ ᱵᱟᱯᱞᱟ ᱯᱮ ᱠᱩᱥᱤᱭᱟᱜᱼᱟ᱾ ᱛᱚ ᱱᱚᱝᱠᱟᱱ ᱵᱟᱯᱞᱟ ᱫᱚ ᱟᱯᱮᱭᱟᱜ ᱨᱤᱛᱤ ᱨᱮᱣᱟᱡᱽ ᱨᱮᱜᱮ ᱥᱚᱵᱷᱟᱭ ᱮᱢᱟ, ᱥᱟᱱᱛᱟᱲᱟᱜ ᱨᱮᱫᱚ ᱵᱟᱝᱟ᱾ ᱟᱨ ᱡᱩᱫᱤ ᱥᱟᱱᱛᱟᱲ ᱠᱚ ᱱᱚᱣᱟ ᱨᱮ ᱤᱫᱤ ᱥᱟᱱᱟᱭᱮᱫ ᱢᱮᱭᱟ ᱡᱮ ᱵᱟᱝ ᱟᱯᱮ ᱦᱚᱸ ᱱᱚᱝᱠᱟ ᱛᱮ ᱵᱟᱯᱞᱟᱜ ᱯᱮ, ᱡᱟᱦᱟᱸ ᱫᱚ ᱢᱤᱫ ᱦᱤᱥᱟᱹᱵ ᱛᱮᱫᱚ ᱥᱟᱱᱛᱟᱲᱟᱜ ᱡᱟᱦᱟᱸ ᱵᱟᱯᱞᱟ ᱟᱹᱨᱤᱪᱟᱹᱞᱤ ᱠᱟᱱᱟ, ᱚᱱᱟ ᱟᱢ ᱢᱤᱫᱴᱤᱡ ᱫᱷᱩᱥᱟᱹᱣ ᱠᱟᱛᱮ, ᱢᱤᱫᱴᱤᱡ ᱚᱯᱢᱟᱱᱤᱛ ᱠᱟᱛᱮ ᱥᱮ ᱢᱤᱫᱴᱤᱡ ᱱᱤᱪᱟ ᱫᱤᱠᱷᱟᱣ ᱠᱟᱛᱮ ᱱᱟᱦᱟᱜ ᱮᱢ ᱢᱮᱱ ᱦᱚᱪᱚ ᱟᱠᱟᱫᱼᱟ᱾ ᱱᱤᱪᱟ ᱫᱤᱠᱷᱟᱣ ᱠᱟᱛᱮ ᱡᱟᱦᱟᱸ ᱡᱤᱱᱤᱥ ᱟᱢᱮᱢ ᱨᱚᱲ ᱦᱚᱪᱚ ᱟᱠᱟᱫᱼᱟ, ᱟᱨ ᱚᱱᱟ ᱫᱚ ᱮᱠᱪᱩᱭᱮᱞᱤ ᱵᱷᱩᱞ ᱠᱟᱱᱟ᱾ ᱟᱨ ᱦᱩᱭ ᱫᱟᱲᱮᱭᱟᱜᱼᱟ ᱛᱮᱦᱮᱧ ᱟᱢ ᱱᱚᱝᱠᱟᱱ ᱡᱤᱱᱤᱥᱮᱢ ᱨᱚᱲᱮᱫᱼᱟ, ᱟᱨ ᱢᱤᱫ ᱫᱤᱱ ᱫᱚ ᱟᱨ ᱢᱤᱫ ᱨᱚᱠᱚᱢ ᱡᱤᱱᱤᱥᱮᱢ ᱨᱚᱲ ᱫᱟᱲᱮᱭᱟᱜᱼᱟ᱾ ᱛᱚ ᱱᱚᱣᱟ ᱫᱚ ᱥᱟᱨᱟᱥᱟᱨ ᱜᱟᱞᱟᱛ ᱡᱤᱱᱤᱥᱮᱢ ᱞᱟᱹᱭ ᱠᱟᱜᱼᱟ᱾ ᱟᱢ ᱡᱩᱫᱤ ᱱᱚᱝᱠᱟᱱ ᱠᱷᱨᱤᱥᱪᱟᱱᱟᱜ ᱜᱮ ᱮᱰᱚᱯᱴ ᱥᱟᱱᱟᱭᱮᱫ ᱢᱮᱭᱟ ᱥᱮ ᱱᱚᱝᱠᱟ ᱢᱚᱪᱟᱛᱮ ᱪᱟᱹᱰᱤ ᱛᱩᱫ ᱠᱟᱛᱮ ᱵᱟᱯᱞᱟᱜ ᱥᱟᱱᱟᱭᱮᱫ ᱢᱮᱭᱟ, ᱮᱱᱠᱷᱟᱱ ᱫᱚ ᱚᱱᱟ ᱫᱚ ᱟᱢ ᱞᱟᱜᱟᱱ ᱟᱹᱰᱤ ᱟᱹᱰᱤ ᱥᱟᱨᱦᱟᱣ᱾ ᱟᱢ ᱱᱚᱣᱟ ᱡᱤᱱᱤᱥ, ᱱᱟᱣᱟ ᱡᱤᱱᱤᱥ ᱟᱢᱟᱜ ᱞᱟᱭᱤᱯᱷ ᱨᱮ ᱠᱤᱪᱷᱩ ᱪᱮᱧᱡᱤᱝ ᱨᱮᱱᱟᱜ ᱮᱢ ᱪᱮᱥᱴᱟ ᱟᱠᱟᱫᱼᱟ᱾ ᱛᱚ ᱚᱱᱟ ᱫᱚ ᱟᱢ ᱢᱚᱛᱚ ᱜᱮ ᱫᱚᱦᱚᱭ ᱢᱮ, ᱫᱤᱥᱚᱢ ᱦᱚᱲ ᱫᱚ ᱨᱟᱭ ᱮᱢ ᱨᱮᱱᱟᱜ ᱱᱚᱣᱟ ᱫᱚ ᱟᱞᱚᱢ ᱪᱮᱥᱴᱟᱭᱟ ᱡᱮ ᱵᱟᱝᱟ ᱱᱚᱝᱠᱟ ᱵᱟᱯᱞᱟ ᱫᱚ ᱵᱟᱭ ᱡᱩᱛᱩᱜ ᱠᱟᱱᱟ ᱥᱮ ᱠᱩᱲᱤ ᱠᱚ ᱟᱯᱮ ᱵᱩᱡᱷᱟᱹᱜ ᱯᱮ᱾ ᱟᱨ ᱱᱚᱣᱟ ᱨᱮᱢᱟ ᱵᱟᱯᱞᱟ ᱨᱮᱢᱟ ᱚᱠᱚᱭᱟᱜ ᱦᱚᱸ ᱟᱯᱚᱛᱛᱤ ᱵᱟᱹᱱᱩᱜ ᱠᱚᱣᱟ, ᱟᱢᱟᱜ ᱜᱮ ᱵᱷᱮᱜᱟᱨ ᱛᱮ ᱪᱤᱠᱟᱹ ᱦᱩᱭᱩᱜᱼᱟ? ᱛᱚ ᱱᱚᱜᱼᱚ ᱱᱟ ᱜᱮ ᱦᱩᱭᱱᱟ ᱠᱟᱛᱷᱟ ᱫᱚ᱾ ᱛᱚ ᱱᱩᱭ ᱚᱱᱩᱡᱽ ᱥᱚᱨᱮᱱ ᱤᱫᱤ ᱠᱟᱛᱮ ᱡᱟᱦᱟᱸᱭ ᱫᱚ ᱥᱟᱱᱛᱟᱲᱟᱜ ᱴᱮᱜᱽ ᱦᱟᱛᱟᱣ ᱠᱟᱛᱮ ᱥᱟᱱᱛᱟᱲᱮ ᱞᱟᱹᱭᱩᱜ ᱠᱟᱱᱛᱮ ᱟᱨᱦᱚᱸ ᱥᱟᱱᱛᱟᱲ ᱠᱚ ᱵᱟᱨᱮ ᱛᱮᱜᱮ ᱱᱚᱝᱠᱟᱱ ᱡᱤᱱᱤᱥᱮ ᱨᱚᱲᱮᱜᱼᱟ, ᱡᱚᱵᱠᱤ ᱱᱚᱣᱟ ᱠᱚ ᱤᱫᱤ ᱠᱟᱛᱮ ᱫᱚ ᱛᱮᱦᱮᱧ ᱫᱷᱟᱹᱵᱤᱡ ᱛᱮ ᱚᱠᱚᱭᱟᱜ ᱦᱚᱸ ᱪᱮᱫ ᱦᱚᱸ ᱯᱨᱚᱵᱞᱮᱢ ᱵᱟᱭ ᱦᱩᱭ ᱠᱟᱱᱟ ᱟᱨ ᱵᱷᱚᱵᱤᱥᱥᱚᱛ ᱨᱮᱦᱚᱸ ᱯᱟᱞᱮᱱ ᱵᱟᱭ ᱦᱩᱭᱩᱜᱼᱟ᱾ ᱯᱨᱚᱵᱞᱮᱢ ᱫᱚ ᱩᱱᱠᱩᱣᱟᱜ ᱦᱩᱭᱩᱜ ᱠᱟᱱᱟ ᱡᱟᱦᱟᱸᱭ ᱫᱚ ᱥᱟᱱᱛᱟᱲ ᱫᱚᱠᱚ ᱵᱟᱝ ᱠᱟᱱᱟ, ᱦᱟᱱᱟ ᱱᱟᱣᱟ ᱫᱷᱚᱨᱚᱢ ᱨᱮᱠᱚ ᱢᱮᱥᱟ ᱟᱠᱟᱱᱟ᱾ ᱛᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ, ᱠᱚᱢᱮᱱᱴ ᱨᱮ ᱱᱤᱦᱟᱹᱛᱤ ᱯᱮ ᱵᱟᱰᱟᱭ ᱦᱚᱪᱚᱧᱟ᱾ ᱛᱚ ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱛᱟᱦᱚᱞᱮ ᱧᱟᱯᱟᱢ ᱟᱵᱚᱱ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮ᱾